ᱡᱩᱨᱤ ᱢᱮᱱᱟᱭ ᱛᱤ ᱨᱮᱦᱚᱸᱧ ᱫᱩᱞᱟᱹᱲ ᱢᱮᱭᱟ ᱟᱨ ᱡᱟᱶᱟᱭ ᱪᱮᱛᱟᱱ ᱠᱷᱚᱱ ᱦᱚᱸᱧ ᱫᱩᱞᱟᱹᱲ ᱢᱮᱭᱟ, ᱡᱟᱶᱟᱭ ᱚᱲᱟᱜ ᱠᱷᱚᱱ ᱦᱚᱸᱧ ᱫᱩᱞᱟᱹᱲ ᱢᱮᱭᱟ, ᱟᱨ ᱩᱢᱮᱨ ᱛᱟᱦᱮᱱ ᱵᱷᱳᱨ ᱫᱚᱞᱟᱝ ᱫᱩᱞᱟᱹᱲ ᱜᱮᱭᱟ ᱟᱨ ᱞᱟᱝ ᱧᱟᱯᱟᱢ ᱜᱮᱭᱟ᱾ ᱛᱚ ᱜᱟᱛᱮ ᱠᱚ, ᱟᱹᱰᱤ ᱫᱤᱱ ᱨᱚᱢᱮᱥ ᱠᱚ ᱵᱟᱹᱲᱤᱡ ᱥᱮᱨᱮᱧ ᱠᱚᱫᱚ ᱡᱟᱦᱟᱸ ᱫᱚᱠᱚ ᱢᱮᱛᱟᱜᱼᱟ ᱠᱚᱞᱮ ᱨᱮ ᱥᱚᱱᱟ ᱟᱥᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱫᱚ ᱡᱟᱦᱟᱸᱭ ᱠᱷᱟᱥ ᱠᱟᱨ ᱠᱚᱲᱟ ᱠᱩᱲᱤ ᱠᱚ ᱟᱜᱟᱨ ᱟᱯᱮ ᱡᱟᱦᱟᱸ ᱥᱟᱶᱛᱮ ᱵᱟᱯᱞᱟᱜ ᱯᱮ ᱢᱮᱱ ᱞᱮᱫᱟ ᱟᱨ ᱵᱟᱯᱞᱟ ᱠᱟᱛᱮ ᱵᱟᱠᱚ ᱵᱟᱯᱞᱟ ᱦᱚᱪᱚ ᱫᱟᱲᱮᱭᱟᱜ ᱯᱮ ᱟᱨ ᱩᱱᱤ ᱥᱟᱶᱛᱮ ᱮᱴᱟᱜ ᱯᱮ ᱵᱟᱯᱞᱟᱭᱮᱱᱟ ᱟᱨ ᱩᱱᱠᱩ ᱜᱷᱟᱱᱮ ᱜᱷᱟᱱᱮ ᱯᱮ ᱩᱭᱦᱟᱹᱨᱮᱫ ᱠᱚᱣᱟ ᱟᱨ ᱵᱟᱯᱞᱟ ᱠᱟᱛᱮ ᱯᱮ ᱫᱩᱞᱟᱹᱲ ᱠᱚᱣᱟ ᱟᱨ ᱧᱟᱯᱟᱢ ᱯᱮ ᱠᱳᱥᱤᱥ ᱠᱟᱱᱟ, ᱯᱮ ᱠᱳᱥᱤᱥ ᱫᱟ ᱯᱮ ᱧᱟᱯᱟᱢᱚᱜ ᱠᱟᱱᱟ᱾ ᱳᱠᱮ, ᱛᱚ ᱚᱱᱠᱟᱱ ᱠᱚᱲᱟ ᱠᱩᱲᱤ ᱞᱟᱹᱜᱤᱫ ᱟᱹᱰᱤ ᱨᱚᱢᱮᱥ ᱠᱚ ᱵᱟᱹᱲᱤᱡ ᱥᱮᱨᱮᱧ ᱠᱟᱱᱟ᱾ ᱛᱚ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱳᱠᱮ᱾ ᱦᱟᱭ ᱨᱮ ᱫᱩᱞᱟᱹᱲ ᱛᱟᱞᱟᱝ ᱩᱢᱮᱨ ᱛᱟᱦᱮᱱ ᱵᱷᱳᱨ ᱜᱮ, ᱵᱟᱹᱦᱩ ᱢᱮᱱᱟᱭ ᱛᱤᱧ ᱨᱮᱦᱚᱸᱧ ᱫᱤᱥᱟᱹ ᱢᱮᱜᱮ, ᱮᱨᱟ ᱢᱮᱱᱟᱭ ᱛᱤᱧ ᱨᱮᱦᱚᱸᱧ ᱫᱩᱞᱟᱹᱲ ᱢᱮᱜᱮ᱾ ᱦᱟᱭ ᱨᱮ ᱫᱩᱞᱟᱹᱲ ᱛᱟᱞᱟᱝ ᱛᱟᱦᱮᱸ ᱠᱟᱱᱟ ᱢᱟᱦᱮᱨ ᱢᱚᱱ, ᱡᱟᱶᱟᱭ ᱛᱟᱦᱮᱸ ᱛᱤᱧ ᱨᱮᱦᱚᱸᱧ ᱫᱤᱥᱟᱹ ᱢᱮᱜᱮ, ᱡᱟᱶᱟᱭ ᱚᱲᱟᱜ ᱠᱷᱚᱱ ᱦᱚᱸᱧ ᱩᱭᱦᱟᱹᱨ ᱢᱮᱜᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱩᱱᱠᱩ ᱫᱚ ᱵᱟᱹᱡᱩᱱ ᱦᱟᱸᱥᱫᱟ ᱟᱨ ᱢᱚᱱᱤᱠᱟ ᱵᱮᱥᱨᱟ, ᱟᱨ ᱦᱤᱨᱳ ᱞᱮᱠᱟ ᱫᱚ ᱦᱮᱱᱟᱜ ᱠᱚᱣᱟ ᱵᱟᱹᱡᱩᱱ ᱦᱟᱸᱥᱫᱟ ᱟᱨ ᱢᱤᱨᱡᱟᱱᱟ᱾ ᱳᱠᱮ, ᱥᱳ ᱞᱤᱨᱤᱠᱥ ᱤᱱᱟᱹ ᱵᱟᱹᱲᱤᱡ ᱨᱳᱢᱟᱱᱴᱤᱠ ᱡᱟᱦᱟᱸᱭ ᱫᱚ ᱡᱩᱨᱤ ᱯᱟᱹᱨᱤ ᱞᱟᱹᱜᱤᱫ ᱟᱨ ᱫᱩᱞᱟᱹᱲ ᱠᱚ ᱞᱟᱹᱜᱤᱫ ᱥᱮᱨᱮᱧ ᱚᱞ ᱠᱚ ᱠᱟᱱᱟ ᱵᱟᱹᱡᱩᱱ ᱦᱟᱸᱥᱫᱟ ᱟᱨ ᱱᱤᱭᱟᱹ ᱵᱷᱤᱰᱤᱭᱳ ᱨᱮ ᱡᱚ ᱯᱚᱭᱥᱟ ᱠᱷᱚᱨᱪᱟᱭᱮᱱᱟ, ᱠᱷᱚᱨᱪᱟ ᱠᱮᱫ ᱩᱱᱤ ᱫᱚ ᱵᱟᱹᱡᱩᱱ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱜᱮ᱾ ᱳᱠᱮ, ᱥᱳ ᱱᱤᱭᱟᱹ ᱵᱷᱤᱰᱤᱭᱳ ᱨᱮ ᱡᱚ ᱥᱴᱳᱨᱤ ᱠᱨᱤᱭᱮᱴ ᱠᱟᱫ ᱩᱱᱤ ᱫᱚ ᱵᱟᱹᱡᱩᱱ ᱫᱟ ᱜᱮ᱾ ᱟᱨ ᱱᱤᱭᱟᱹ ᱵᱷᱤᱰᱤᱭᱳ ᱨᱮ ᱢᱤᱭᱩᱡᱤᱠ ᱦᱩᱭ ᱠᱟᱱᱟ ᱡᱟᱦᱟᱸ ᱥᱮᱨᱮᱧ ᱥᱟᱶᱛᱮ ᱵᱟᱱᱟᱢ ᱠᱚ ᱩᱱᱤ ᱫᱚ HM studio David Soren. Okay, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱠᱟᱫ ᱩᱱᱤ ᱫᱚ HM studio ᱜᱮ ᱟᱨ ᱮᱰᱤᱴ ᱦᱚᱸ ᱮᱰᱤᱴ ᱟᱠᱟᱫ ᱛᱟᱵᱚᱱᱟ HM studio ᱜᱮ᱾ ᱳᱠᱮ, ᱛᱚ ᱜᱟᱛᱮ ᱠᱚ, ᱪᱮᱫ ᱞᱮᱠᱟ ᱵᱷᱤᱰᱤᱭᱳ ᱯᱮ ᱮᱠᱫᱚᱢ ᱢᱚᱡᱽ ᱠᱷᱟᱱ ᱞᱟᱭᱤᱠ ᱯᱮ, ᱰᱤᱥᱞᱟᱭᱤᱠ ᱯᱮ ᱟᱨ ᱦᱤᱡᱩᱜ ᱯᱮ ᱵᱷᱤᱰᱤᱭᱳ ᱥᱟᱵᱥᱠᱨᱟᱭᱤᱵ ᱯᱮ ᱥᱟᱱᱟ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱮᱞ ᱧᱟᱢᱟ᱾ Okay, thank you so much.